ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱥᱟᱡᱟᱣ ᱥᱟᱯᱲᱟᱣ ᱢᱟᱵᱚᱱ ᱧᱮᱞᱮᱫᱼᱟ, ᱟᱨ ᱚᱠᱟ ᱛᱮᱵᱚᱱ ᱪᱟᱞᱟᱜᱼᱟ ᱢᱮᱱᱛᱮ ᱡᱚᱛᱚ ᱦᱚᱲ ᱜᱮ ᱱᱟᱦᱟᱜ ᱵᱚᱱ ᱵᱟᱰᱟᱭ ᱟᱠᱟᱫᱼᱟ ᱯᱟᱞᱮ ᱫᱚ᱾ ᱚᱱᱠᱟ ᱫᱚ ᱦᱩᱱᱟᱹᱝ ᱟᱥᱱᱟ ᱯᱟᱛᱟ ᱥᱮᱫ ᱜᱮᱵᱚᱱ ᱢᱚᱱᱮ ᱞᱟᱜᱼᱟ᱾ ᱟᱫᱚ ᱱᱚᱜᱼᱚᱭ ᱫᱟᱜ ᱡᱟᱹᱯᱩᱫ ᱤᱫᱤ ᱛᱮ ᱱᱟᱦᱟᱜ ᱚᱱᱟ ᱠᱚᱦᱚᱸ ᱡᱚᱛᱚ ᱜᱚᱱᱰᱚᱜᱳᱲ ᱟᱠᱟᱱᱟ᱾ ᱟᱨ ᱱᱤᱛᱚᱜ ᱴᱟᱭᱤᱢ ᱢᱟᱲᱟᱝ ᱨᱮ ᱞᱟᱹᱭ ᱟᱵᱚᱱ ᱠᱟᱱᱟ, ᱴᱟᱭᱤᱢ ᱯᱟᱞᱮ ᱵᱟᱡᱟᱜ ᱠᱟᱱ ᱱᱤᱛᱚᱜ 5 ᱵᱟᱡᱟᱜ ᱠᱟᱱᱟ, ᱟᱨ ᱦᱩᱰᱩᱨ ᱥᱟᱶᱛᱮ ᱦᱚᱭ ᱟᱨ ᱫᱟᱜ ᱮ ᱧᱩᱨᱮᱜᱼᱟ᱾ ᱮᱱᱠᱷᱟᱱ ᱵᱟᱭᱤᱠ ᱛᱮᱢᱟ ᱥᱚᱢᱵᱷᱚᱵ ᱵᱟᱹᱱᱩᱜᱼᱟ, ᱟᱨ ᱱᱚᱜᱼᱚ ᱱᱚᱝᱠᱟ ᱵᱤᱡᱽᱞᱤᱭᱮᱜᱼᱟ, ᱵᱤᱡᱽᱞᱤ ᱦᱚᱸ᱾ ᱚᱱᱟᱛᱮ ᱱᱟᱦᱟᱜ ᱵᱟᱵᱚᱱ ᱪᱟᱞᱟᱜ ᱠᱟᱱᱟ, ᱟᱨ ᱵᱟᱠᱷᱟᱱ ᱡᱚᱛᱚ ᱦᱚᱲ ᱵᱚᱱ ᱥᱟᱯᱲᱟᱣ ᱴᱷᱤᱠ ᱞᱮᱱᱟ᱾ ᱱᱚᱛᱮ ᱨᱮ ᱢᱮᱱᱟᱜ ᱠᱚᱣᱟ ᱟᱭᱳ ᱛᱟᱠᱚ, ᱵᱟᱹᱵᱩ, ᱡᱚᱛᱚ ᱦᱚᱲ ᱵᱚᱱ ᱥᱟᱯᱲᱟᱣ ᱨᱮᱰᱤ ᱞᱮᱱᱟ᱾ ᱥᱟᱯᱲᱟᱣ ᱠᱟᱛᱮᱫ ᱱᱤᱭᱟᱹ ᱫᱷᱟᱣ ᱫᱚ ᱟᱥᱱᱟ ᱯᱟᱛᱟ ᱜᱮ ᱵᱟᱭ ᱜᱟᱱ ᱞᱮᱱᱟ᱾ ᱠᱚᱯᱟᱲ ᱨᱮᱜᱮ ᱵᱟᱹᱱᱩᱜ ᱟᱹᱱᱤᱡ ᱵᱟᱪᱮ᱾ ᱦᱚᱞᱟ ᱦᱚᱸ ᱛᱟᱵᱚᱱ ᱡᱟᱹᱯᱩᱫ ᱠᱮᱜᱼᱟ, ᱛᱮᱦᱮᱧ ᱫᱚ ᱦᱩᱱᱟᱹᱝ ᱥᱟᱹᱨᱫᱤ ᱫᱤᱱ ᱠᱟᱱᱟ, ᱟᱨ ᱛᱮᱦᱮᱧ ᱫᱚ ᱦᱩᱱᱟᱹᱝ ᱰᱨᱟᱢᱟ ᱠᱚ ᱢᱮᱱᱟᱜᱼᱟ᱾ ᱰᱨᱟᱢᱟ ᱠᱚᱢᱟ ᱦᱩᱱᱟᱹᱝ ᱵᱟᱵᱚᱱ ᱧᱮᱞ ᱠᱮᱜᱼᱟ, ᱢᱟᱨᱠᱮᱴ ᱠᱚ ᱫᱟᱬᱟ ᱵᱟᱲᱟ ᱠᱟᱛᱮᱫ ᱦᱩᱱᱟᱹᱝ ᱦᱮᱡ ᱠᱚᱜᱼᱟ ᱵᱚᱱ᱾ ᱟᱫᱚ ᱠᱭᱟ ᱠᱟᱨᱮᱜᱟ? ᱱᱚᱝᱠᱟ ᱫᱟᱜ ᱡᱟᱹᱯᱩᱫ ᱨᱮᱢᱟ ᱵᱟᱭ ᱜᱟᱱᱚᱜᱼᱟ᱾ ᱢᱚᱡᱟ ᱵᱟᱭ ᱵᱩᱡᱷᱟᱹᱜᱼᱟ᱾ ᱢᱚᱡᱟ ᱵᱟᱭ ᱵᱩᱡᱷᱟᱹᱜᱼᱟ᱾ ᱚᱱᱠᱟ ᱫᱚ ᱢᱚᱱᱮ ᱞᱮᱠᱷᱟᱱ ᱫᱚ ᱪᱟᱞᱟᱣ ᱜᱮᱭᱟ᱾ ᱛᱚ ᱧᱮᱞᱮᱫᱼᱟ ᱵᱚᱱ ᱪᱮᱫ ᱞᱮᱠᱟ, ᱡᱩᱫᱤ ᱱᱟᱦᱟᱜ ᱫᱟᱜ ᱠᱚᱭ ᱛᱷᱤᱨᱟ, ᱮᱱᱠᱷᱟᱱ ᱫᱚᱵᱚ ᱪᱟᱞᱟᱣ ᱦᱤᱡᱩᱜᱼᱟ, ᱟᱨ ᱵᱟᱠᱷᱟᱱ ᱫᱚ ᱱᱟᱦᱟᱜ ᱠᱮᱱᱥᱮᱞ, ᱜᱟᱯᱟ ᱩᱛᱟᱹᱨ᱾ ᱜᱟᱯᱟ ᱦᱚᱸ ᱢᱮᱱᱟᱜ ᱛᱮ? ᱜᱟᱯᱟ ᱦᱚᱸ ᱢᱮᱱᱟᱜᱼᱟ᱾ ᱜᱟᱯᱟ ᱫᱚ ᱱᱟᱦᱟᱜ ᱡᱟᱦᱟᱸ ᱞᱮᱠᱟ ᱜᱷᱟᱹᱴᱤ ᱞᱟᱛᱟᱨ ᱥᱮᱫ ᱫᱚᱠᱚ ᱢᱮᱱᱟ ᱰᱷᱟᱵᱩᱞ ᱛᱟᱢᱥᱟ, ᱟᱨ ᱵᱟᱝ ᱯᱟᱛᱟ ᱮᱱᱮᱡ᱾ ᱜᱟᱯᱟ ᱦᱚᱸ ᱱᱟᱦᱟᱜ ᱯᱟᱛᱟ ᱮᱱᱮᱡ ᱫᱚ ᱚᱱᱠᱟ ᱫᱚ ᱛᱟᱦᱮᱸ ᱠᱚᱜ ᱜᱮᱭᱟ᱾ ᱛᱮᱦᱮᱧ ᱜᱮ ᱟᱫᱚ ᱜᱷᱟᱢᱟᱜᱷᱩᱨ᱾ ᱫᱤᱥᱩᱣᱟᱹ ᱯᱟᱛᱟ ᱮᱱᱮᱡ ᱯᱟᱞᱮᱫ ᱜᱟᱯᱟ ᱫᱚ ᱱᱟᱦᱟᱜ᱾ ᱛᱮᱦᱮᱧ ᱫᱚ ᱱᱟᱦᱟᱜ ᱜᱷᱟᱢᱟᱜᱷᱩᱨ ᱛᱟᱦᱮᱸ ᱞᱮᱱᱟ, ᱢᱚᱝᱜᱚᱞ ᱵᱟᱨ ᱠᱟᱱᱟ ᱦᱩᱱᱟᱹᱝ᱾ ᱟᱹᱭᱩᱵ ᱡᱚᱦᱚᱜ ᱜᱮ ᱫᱟᱜ ᱡᱟᱹᱥᱛᱤ ᱜᱷᱟᱢᱟᱜᱷᱩᱨ᱾ ᱟᱨ ᱟᱹᱭᱩᱵ ᱡᱚᱦᱚᱜ ᱚᱱᱠᱟ ᱫᱟᱜ ᱡᱟᱹᱯᱩᱫ ᱟᱵᱚᱱ ᱠᱟᱱᱟ᱾ 3ᱴᱟ ᱠᱷᱚᱱ ᱮᱦᱚᱵ᱾ ᱢᱟᱱᱮ ᱵᱚᱛᱚᱨ ᱜᱮ ᱵᱩᱡᱷᱟᱹᱜ ᱠᱟᱱᱟ᱾ ᱡᱟᱦᱟᱸ ᱠᱚᱨᱚᱧᱡᱤᱭᱟᱹ ᱥᱮᱫ ᱨᱮ ᱡᱟᱦᱟᱸ ᱞᱮᱠᱟ ᱦᱩᱭ ᱟᱠᱟᱱᱟ ᱱᱤᱭᱟᱹ ᱥᱮᱨᱢᱟ ᱱᱟᱦᱟᱜ, ᱱᱚᱛᱮ ᱫᱚ ᱚᱱᱠᱟ ᱫᱚ ᱵᱟᱭ ᱦᱩᱭ ᱠᱟᱱᱟ᱾ ᱟᱫᱚ ᱚᱱᱠᱟ ᱚᱱᱟ ᱩᱭᱦᱟᱹᱨ ᱦᱤᱡᱩᱜ ᱠᱟᱱᱟ, ᱡᱟᱦᱟᱸ ᱛᱤᱨᱮ ᱦᱚᱭ ᱦᱩᱰᱩᱨ ᱵᱤᱡᱽᱞᱤ ᱠᱟᱱᱟ ᱪᱮ, ᱚᱱᱟ ᱩᱭᱦᱟᱹᱨ ᱦᱤᱡᱩᱜ ᱠᱟᱱᱟ, ᱚᱱᱛᱮᱱᱟᱜ ᱩᱭᱦᱟᱹᱨ ᱦᱮᱸᱪᱮ᱾ ᱡᱟᱦᱟᱸᱭ ᱠᱚᱜᱮ ᱡᱟᱦᱟᱸ ᱥᱮᱫ ᱵᱚᱱ ᱪᱟᱞᱟᱜ ᱠᱟᱱᱟ, ᱛᱚ ᱱᱚᱜᱼᱚ ᱱᱚᱝᱠᱟ ᱫᱟᱜ ᱡᱟᱹᱯᱩᱫ ᱠᱷᱟᱱᱮ ᱠᱤᱪᱷᱤ ᱦᱩᱸᱥᱤᱭᱟᱹᱨ ᱫᱷᱟᱨᱟ ᱟᱨ ᱩᱢᱩᱞ ᱡᱟᱭᱜᱟ ᱨᱮ ᱩᱢᱩᱞᱚᱜ ᱢᱟ ᱛᱟᱵᱚᱱ᱾ ᱚᱲᱟᱜ ᱦᱩᱭᱮᱱ, ᱫᱟᱨᱮ ᱵᱩᱴᱟᱹ ᱠᱚᱨᱮ ᱟᱞᱚᱵᱚᱱ ᱩᱢᱩᱞᱚᱜ ᱢᱟ᱾ ᱪᱤᱠᱟᱹᱛᱮ ᱱᱤᱛᱚᱜᱟᱜ ᱫᱟᱜ ᱡᱟᱹᱯᱩᱫ ᱫᱚ ᱱᱟᱦᱟᱜ ᱠᱤᱪᱷᱤ ᱦᱩᱰᱩᱨ ᱰᱷᱮᱨ ᱟᱨ ᱵᱤᱡᱽᱞᱤ ᱰᱷᱮᱨᱚᱜᱼᱟ᱾ ᱦᱟᱱᱟᱛᱮ ᱵᱟᱨᱦᱮ ᱥᱮᱫ ᱧᱮᱞ ᱢᱮᱥᱮ ᱱᱟᱜ ᱪᱮᱫ ᱞᱮᱠᱟ ᱫᱟᱜ ᱯᱮᱨᱮᱡ ᱟᱠᱟᱱᱟ᱾ ᱵᱟᱵᱟ ᱨᱮ, ᱥᱚᱢᱩᱫᱨᱚ ᱦᱳ ᱜᱮᱭᱟ ᱭᱮ ᱛᱚ᱾ ᱯᱩᱨᱟᱹ ᱫᱟᱜ ᱯᱮᱨᱮᱡ ᱮᱱᱟ᱾ ᱱᱚᱰᱮ ᱵᱟᱭ ᱯᱟᱨᱚᱢᱚᱜ ᱠᱟᱱᱟ, ᱚᱱᱟ ᱤᱫᱤ ᱛᱮ ᱫᱟᱜ ᱯᱮᱨᱮᱡ ᱮᱱᱟ᱾ ᱟᱨ ᱱᱤᱛᱚᱜ ᱢᱟ ᱥᱤᱛᱩᱝ ᱠᱮᱜᱼᱟ ᱟᱨ ᱦᱩᱰᱩᱨ ᱠᱷᱟᱱᱮ ᱦᱩᱰᱩᱨᱮᱜᱼᱟ᱾ ᱡᱟᱞᱟ ᱦᱚᱸ ᱡᱟᱞᱟ ᱜᱮᱢ ᱵᱩᱡᱷᱟᱹᱣ ᱜᱚᱫᱟ᱾ ᱱᱤᱛᱚᱜ ᱠᱷᱟᱱᱮ ᱦᱩᱰᱩᱨᱮᱜᱼᱟ, ᱫᱟᱜ ᱦᱚᱸᱭ ᱧᱩᱨᱮᱜᱼᱟ, ᱟᱨ ᱥᱤᱛᱩᱝ ᱦᱚᱸᱭ ᱥᱤᱛᱩᱝ ᱠᱟᱜᱼᱟ, ᱦᱩᱰᱩᱨ ᱦᱚᱸᱭ ᱦᱩᱰᱩᱨᱮᱜᱼᱟ, ᱟᱨ ᱵᱤᱡᱽᱞᱤ ᱦᱚᱸ ᱵᱤᱡᱽᱞᱤᱭᱮᱜᱼᱟ, ᱡᱚᱛᱚ ᱢᱤᱠᱥ ᱠᱟᱛᱮ ᱦᱤᱡᱩᱜ ᱠᱟᱱᱟ᱾ ᱟᱨ ᱱᱚᱛᱮ ᱠᱷᱚᱱ ᱧᱮᱞ ᱢᱟ ᱛᱟᱵᱚᱱ ᱫᱟᱜ ᱯᱮᱨᱮᱡ ᱦᱩᱭ ᱞᱮᱱᱟ᱾ ᱩᱱᱤ ᱪᱟᱸᱫᱚ ᱢᱮᱱᱟᱭ ᱜᱮᱭᱟ ᱱᱤᱛᱚᱜ ᱦᱚᱸ᱾ ᱦᱮᱡ ᱢᱟᱵᱚᱱ ᱦᱮᱡ ᱮᱱᱟ, ᱟᱨ ᱵᱷᱤᱲ ᱦᱚᱸ ᱱᱟᱜ ᱵᱷᱤᱲ ᱟᱠᱟᱱ ᱜᱮᱭᱟ, ᱵᱷᱤᱲ ᱠᱚᱫᱚ ᱵᱷᱤᱲ ᱟᱠᱟᱱ ᱜᱮᱭᱟ ᱤᱱᱟᱹᱜ ᱫᱚ᱾ ᱟᱫᱚ ᱯᱩᱨᱟᱹ ᱚᱛ ᱞᱚᱥᱚᱫ ᱜᱮᱭᱟ᱾ ᱧᱮᱞᱟᱹᱧ ᱟᱨ ᱱᱚᱢᱵᱚᱨ ᱵᱟᱲᱟᱭ ᱨᱮᱦᱚᱸ ᱵᱟᱭ ᱯᱷᱳᱱ ᱵᱟᱲᱟᱭᱟ, ᱢᱮᱱᱟ ᱟᱨ ᱤᱧ ᱢᱟ ᱱᱚᱢᱵᱚᱨ ᱵᱟᱹᱧ ᱟᱫ ᱠᱮᱫ᱾ ᱚᱱᱟ ᱩᱱᱟᱹᱜ ᱞᱚᱥᱚᱫ ᱢᱮᱱᱟᱜᱼᱟ᱾ ᱵᱟᱵᱟᱨᱮ ᱞᱚᱥᱚᱫ᱾ ᱪᱚᱞᱚ, ᱪᱚᱞᱚ, ᱪᱚᱞᱚ᱾ ᱟᱵᱚ ᱢᱟ ᱱᱚᱜᱼᱚᱭ ᱵᱟᱹᱵᱩ ᱦᱮᱢᱵᱨᱚᱢ ᱨᱮᱜᱮ ᱢᱮᱱᱟᱜ ᱵᱚᱱ᱾ ᱟᱨ ᱪᱮᱫ ᱵᱚᱱ ᱫᱟᱬᱟᱱᱟ, ᱪᱮᱫ ᱤᱧ ᱫᱮᱠᱷᱟᱣ ᱟᱵᱚᱱᱟ? ᱫᱮᱞᱟ, ᱚᱱᱠᱟ ᱜᱮ ᱫᱟᱬᱟ ᱵᱟᱲᱟ ᱧᱚᱜᱟ ᱵᱚᱱ ᱠᱚᱢ ᱠᱚᱢ ᱫᱷᱟᱨᱟ᱾ ᱟᱫᱚ ᱧᱮᱞᱮᱫᱼᱟ ᱵᱚᱱ ᱛᱤᱱᱟᱹᱜ ᱜᱟᱱ ᱵᱚᱱ ᱫᱟᱬᱟ ᱫᱟᱲᱮᱭᱟᱜ ᱠᱟᱱᱟ᱾ ᱞᱚᱥᱚᱫ ᱢᱮᱱᱟᱜᱼᱟ ᱛᱚ, ᱚᱱᱟ ᱤᱫᱤ ᱛᱮ ᱱᱚᱰᱮ ᱵᱚᱱ ᱟᱬᱜᱚ ᱧᱚᱜᱟ, ᱫᱟᱬᱟ ᱵᱟᱲᱟ ᱧᱚᱜᱟ ᱱᱚᱛᱮ ᱨᱮ᱾ ᱵᱟᱵᱟ ᱟᱨ ᱟᱭᱳ᱾ ᱜᱚᱢᱠᱮ ᱥᱟᱞᱟᱜ ᱵᱚᱱ ᱧᱟᱯᱟᱢ ᱠᱟᱱᱟ ᱱᱚᱛᱮ ᱨᱮ᱾ ᱛᱟᱦᱮᱱᱟᱢ ᱟᱢ ᱫᱚ ᱵᱟᱵᱟ ᱛᱟᱹᱠᱤᱱ ᱥᱟᱞᱟᱜ? ᱟᱞᱮ ᱞᱮ ᱪᱟᱞᱟᱜᱼᱟ ᱛᱚᱵᱮ᱾ ᱵᱤᱴᱤ, ᱵᱟᱵᱟ, ᱟᱭᱳ ᱱᱩᱠᱩ ᱫᱚ ᱱᱟᱦᱟᱜ ᱠᱚ ᱛᱟᱭᱱᱚᱢ ᱧᱚᱜᱚᱜᱼᱟ, ᱟᱵᱚ ᱫᱚᱵᱚᱱ ᱢᱟᱲᱟᱝ ᱧᱚᱜᱚᱜᱼᱟ᱾ ᱟᱨ ᱢᱚᱱᱫᱤᱨ ᱥᱟᱢᱱᱟ ᱥᱮᱫ ᱵᱚᱱ ᱫᱟᱬᱟ ᱵᱟᱲᱟ ᱧᱚᱜᱚᱜᱼᱟ᱾ ᱯᱟᱛᱟ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ᱾ ᱡᱟᱹᱥᱛᱤ ᱜᱷᱟᱹᱲᱤᱡ ᱫᱚ ᱵᱟᱵᱚ ᱛᱟᱦᱮᱸ ᱞᱮᱱᱟ᱾ ᱯᱟᱞᱮ ᱫᱚ ᱚᱱᱠᱟ ᱢᱮᱥᱟᱢᱤᱥᱤ ᱠᱟᱛᱮ 50 ᱢᱤᱱᱤᱴ ᱜᱟᱱ ᱵᱚᱱ ᱛᱟᱦᱮᱸ ᱞᱮᱱᱟ᱾ ᱟᱨ ᱜᱚᱴᱟ ᱜᱮ ᱞᱚᱥᱚᱫ ᱟᱠᱟᱱ ᱫᱚ ᱫᱟᱬᱟ ᱨᱮᱱᱟᱜ ᱢᱚᱡᱟ ᱦᱚᱸ ᱵᱟᱭ ᱵᱩᱡᱷᱟᱹᱜ ᱠᱟᱱᱟ ᱛᱟᱦᱮᱸᱫ᱾ ᱮᱱᱟᱝᱟᱜ ᱦᱚᱭ ᱛᱮ ᱚᱲᱟᱜ ᱠᱚᱢᱟ ᱯᱩᱨᱟᱹ ᱚᱸᱡᱽᱨᱟ ᱟᱠᱟᱫ, ᱚᱱᱟ ᱤᱫᱤ ᱛᱮ ᱵᱟᱹᱦᱩ ᱫᱚ ᱱᱟᱦᱟᱜ ᱦᱮᱡ ᱛᱚᱨᱟ ᱱᱚᱣᱟ ᱠᱚᱭ ᱥᱟᱯᱷᱟ ᱧᱚᱜ ᱠᱟᱜ ᱠᱟᱱᱟ ᱡᱷᱟᱰᱩ ᱵᱟᱞᱟ᱾ ᱟᱨ ᱚᱱᱛᱮ ᱠᱷᱚᱱ ᱜᱮ ᱱᱟᱦᱟᱜ ᱵᱚᱱ ᱠᱷᱮᱡᱟ ᱛᱟᱨᱟ ᱟᱠᱟᱜᱼᱟ ᱡᱤᱞ᱾ ᱚᱱᱠᱟ ᱫᱚ ᱯᱮᱲᱟ ᱚᱲᱟᱜ ᱛᱟᱦᱮᱸ ᱞᱮᱱ ᱜᱮᱭᱟ, ᱠᱩᱢᱟᱹᱝ ᱚᱲᱟᱜ ᱢᱮᱱᱟᱜ ᱜᱮᱭᱟ, ᱦᱟᱛᱚᱢ ᱠᱩᱢᱟᱹᱝ ᱚᱲᱟᱜ᱾ ᱟᱫᱚ ᱚᱸᱰᱮ ᱦᱚᱸ ᱵᱟᱵᱚᱱ ᱪᱟᱞᱟᱣ ᱞᱮᱱᱟ, ᱩᱱᱠᱩ ᱱᱟᱦᱟᱜ ᱚᱱᱠᱟᱱ ᱴᱟᱭᱤᱢ ᱨᱮᱵᱚᱱ ᱪᱟᱞᱟᱣ ᱠᱟᱱᱟ, ᱩᱱᱠᱩ ᱦᱚᱸ ᱧᱮᱧᱮᱞ ᱠᱚ ᱦᱮᱡ ᱮᱢᱟᱱ ᱠᱚᱜᱼᱟ ᱟᱵᱚᱣᱟᱜ ᱩᱭᱦᱟᱹᱨ ᱛᱮ ᱱᱟᱦᱟᱜ᱾ ᱚᱱᱟ ᱤᱫᱤ ᱛᱮ ᱚᱸᱰᱮ ᱦᱚᱸ ᱵᱟᱵᱚᱱ ᱪᱟᱞᱟᱣ ᱞᱮᱱᱟ᱾ ᱟᱨ ᱚᱱᱠᱟ ᱫᱚ ᱛᱮᱦᱮᱧᱟᱜ ᱯᱨᱳᱜᱨᱟᱢ ᱫᱚ ᱱᱟᱦᱟᱜ ᱱᱟᱥᱮ ᱟᱵᱚ ᱦᱤᱡᱩᱜ ᱚᱠᱛᱚ ᱫᱚ ᱵᱷᱤᱲ ᱫᱚ ᱵᱷᱤᱲ ᱜᱮᱭᱟ, ᱛᱚ ᱮᱱᱮᱡ ᱫᱚ ᱱᱟᱦᱟᱜ ᱦᱩᱭᱩᱜ ᱠᱟᱱᱟ ᱪᱮ ᱛᱟᱦᱮᱸᱫ ᱵᱟᱝ ᱮᱱᱮᱡ? ᱛᱤᱱᱟᱹᱜ ᱜᱟᱱ ᱠᱚ ᱮᱱᱮᱡ ᱵᱟᱲᱟᱭᱮᱫ ᱛᱟᱦᱮᱸᱫ, ᱞᱚᱥᱚᱫ ᱫᱚ᱾ ᱞᱚᱥᱚᱫ ᱦᱚᱸ ᱞᱚᱥᱚᱫ ᱟᱠᱟᱱ ᱫᱚ᱾ ᱯᱩᱨᱟᱹ ᱢᱟᱱᱮ ᱜᱚᱴᱟ ᱫᱚ ᱵᱟᱵᱚ ᱫᱟᱬᱟ ᱞᱟᱜᱼᱟ᱾ ᱡᱟᱦᱟᱸ ᱥᱮᱫ ᱛᱮ ᱨᱚᱦᱚᱲ ᱤᱱᱠᱟᱹ ᱫᱷᱟᱨᱟ ᱛᱮᱜᱮ ᱵᱚᱱ ᱫᱟᱬᱟ ᱵᱟᱲᱟ ᱧᱚᱜ ᱠᱮᱜᱼᱟ ᱟᱨ ᱵᱚᱱ ᱩᱴᱷᱟᱹᱣ ᱦᱮᱡ ᱮᱱᱟ᱾ ᱠᱟᱠᱟ ᱦᱚᱲ ᱵᱚᱱ ᱠᱩᱞᱤ ᱞᱮᱫᱮᱭᱟ, ᱛᱚ ᱰᱨᱟᱢᱟ ᱫᱚ ᱱᱟᱦᱟᱜ ᱦᱩᱭᱩᱜ ᱜᱮᱭᱟ ᱟᱨ ᱟᱵᱚ ᱫᱚ ᱰᱨᱟᱢᱟ ᱧᱮᱞ ᱠᱚᱫᱚ ᱵᱚᱱ ᱵᱟᱝ ᱟᱜ ᱠᱟᱱᱟ᱾ ᱪᱮ ᱠᱤ ᱵᱚᱞᱪᱷᱮ? ᱦᱳᱭ᱾ ᱰᱨᱟᱢᱟ ᱧᱮᱞ ᱠᱚ? ᱵᱟᱝ, ᱜᱤᱫᱽᱨᱟᱹ ᱢᱮᱥᱟ ᱟᱨ ᱫᱟᱜ ᱟᱠᱟᱫ ᱠᱷᱟᱱᱮ ᱚᱠᱟᱨᱮᱢ ᱛᱟᱦᱮᱱᱟ? ᱧᱤᱫᱟᱹ ᱫᱟᱜ ᱟᱠᱟᱫ ᱠᱷᱟᱱ ᱟᱹᱰᱤ ᱢᱩᱥᱠᱤᱞ᱾ ᱟᱫᱚ ᱛᱮᱦᱮᱧ ᱚᱱᱟ ᱵᱟᱵᱚᱱ ᱵᱮᱥ ᱴᱷᱤᱠ ᱦᱚᱸ ᱵᱟᱵᱚᱱ ᱫᱟᱬᱟ ᱫᱟᱲᱮᱭᱟᱫᱟ᱾ ᱛᱚ ᱟᱥᱟᱭᱮᱫᱼᱟ ᱵᱚᱱ ᱜᱟᱯᱟ ᱡᱩᱫᱤ ᱱᱟᱦᱟᱜ ᱚᱠᱛᱚ ᱠᱚ ᱧᱟᱢᱚᱜᱼᱟ, ᱮᱱᱠᱷᱟᱱ ᱫᱚ ᱜᱟᱯᱟ ᱜᱮ ᱱᱟᱦᱟᱜ ᱵᱚᱱ ᱫᱟᱬᱟ ᱟᱹᱜᱩ ᱧᱚᱜᱟ ᱟᱨ ᱫᱚᱦᱲᱟ᱾ ᱟᱨ ᱛᱮᱦᱮᱧ ᱫᱚ ᱠᱷᱚᱨᱪᱚ ᱫᱚ ᱛᱟᱵᱚᱱ ᱡᱟᱹᱥᱛᱤ ᱫᱚ ᱵᱟᱭ ᱠᱷᱚᱨᱪᱚ ᱠᱟᱱᱟ, ᱛᱮᱦᱮᱧ ᱫᱚ ᱟᱹᱰᱤ ᱞᱤᱢᱤᱴ ᱠᱷᱚᱨᱪᱚ ᱠᱟᱱᱟ᱾ ᱮᱜᱽ ᱨᱳᱞ ᱠᱚ ᱡᱚᱢ ᱥᱟᱱᱟ ᱞᱮᱫ ᱵᱚᱱᱟ ᱛᱟᱦᱮᱸᱫ, ᱪᱟᱣᱢᱤᱱ ᱠᱚ, ᱟᱫᱚ ᱞᱚᱥᱚᱫ ᱜᱮᱫᱚ ᱠᱮᱪᱮᱴ ᱠᱮᱪᱮᱴ ᱪᱟᱞᱟᱣ ᱫᱟᱬᱟ ᱵᱟᱲᱟ, ᱚᱱᱟ ᱠᱟᱱᱟ, ᱚᱱᱮ ᱚᱱᱟ ᱠᱟᱹᱡ ᱱᱟᱦᱟᱜ ᱟᱹᱲᱤᱥ ᱫᱷᱟᱨᱟ ᱵᱩᱡᱷᱟᱹᱣ ᱮᱱᱟ᱾ ᱟᱨ ᱵᱟᱠᱷᱟᱱ ᱡᱚᱛᱚᱣᱟᱜ ᱴᱷᱤᱠ ᱜᱮᱭᱟ ᱛᱟᱦᱮᱸᱫ, ᱡᱟᱣᱨᱟ ᱠᱚ ᱴᱷᱤᱠ ᱜᱮᱠᱚ ᱡᱟᱣᱨᱟ ᱞᱮᱱᱟ᱾ ᱟᱨ ᱟᱵᱚ ᱦᱤᱡᱩᱜ ᱡᱚᱦᱚᱜ ᱦᱚᱸ ᱡᱟᱦᱟᱸ ᱛᱤᱱᱟᱹᱜ ᱦᱚᱲ ᱢᱟᱲᱟᱝ ᱠᱚ ᱪᱟᱞᱟᱜ ᱠᱟᱱᱟ ᱛᱟᱦᱮᱸᱫ, ᱩᱱ ᱡᱚᱦᱚᱜ ᱦᱚᱸ ᱤᱱᱟᱹᱜ ᱠᱚ ᱪᱟᱞᱟᱜ ᱠᱟᱱᱟ ᱡᱮ ᱯᱩᱨᱟᱹ ᱜᱮᱠᱚ ᱪᱟᱞᱟᱜ ᱯᱩᱨᱟᱹ ᱪᱟᱞᱟᱣ ᱫᱚ᱾ ᱪᱟᱞᱟᱣ ᱫᱚ ᱯᱩᱨᱟᱹ᱾ ᱟᱨ ᱢᱤᱫᱴᱟᱝ ᱱᱚᱰᱮ ᱫᱚ ᱯᱨᱚᱵᱞᱮᱢ ᱞᱤᱧ ᱞᱟᱹᱭᱟ, ᱡᱟᱦᱟᱱᱟᱜ ᱯᱟᱛᱟ ᱥᱩᱨ ᱨᱮ ᱜᱟᱹᱰᱤ ᱠᱚᱠᱚ ᱯᱟᱨᱠᱤᱝ ᱠᱟᱜᱼᱟ ᱟᱨ ᱵᱟᱝ ᱢᱮᱱ ᱨᱳᱰ ᱥᱩᱨ ᱨᱮ, ᱛᱚ ᱚᱱᱟ ᱫᱚ ᱦᱩᱱᱟᱹᱝ ᱠᱚᱢᱤᱴᱤ ᱯᱟᱥᱴᱟ ᱥᱮᱫ ᱠᱷᱚᱱ ᱦᱩᱱᱟᱹᱝ ᱚᱸᱰᱮ ᱫᱚ ᱵᱟᱠᱚ ᱫᱚᱦᱚ ᱦᱚᱪᱚ ᱟᱠᱚ ᱠᱷᱟᱱ ᱚᱱᱟ ᱫᱚ ᱟᱹᱰᱤ ᱱᱟᱯᱟᱭ ᱠᱚᱜᱼᱟ ᱦᱩᱱᱟᱹᱝ᱾ ᱚᱸᱰᱮ ᱯᱟᱞᱮ ᱫᱚ 15-20 ᱢᱤᱱᱤᱴ ᱜᱟᱱ ᱤᱱᱟᱹᱜ ᱜᱷᱟᱹᱲᱤᱡ ᱴᱨᱟᱯᱷᱤᱠ ᱡᱟᱢ ᱞᱮᱱᱟ᱾ ᱴᱨᱟᱠᱴᱚᱨ ᱟᱨ ᱠᱟᱨ ᱠᱚ ᱛᱟᱦᱮᱸ ᱞᱮᱱᱟ, ᱟᱨ ᱥᱟᱭᱤᱰ ᱨᱮ ᱵᱟᱭᱤᱠ ᱛᱤᱸᱜᱩ ᱟᱠᱟᱱᱟ ᱦᱟᱱᱛᱮ ᱱᱟᱛᱮ᱾ ᱵᱷᱤᱲ ᱫᱚ ᱟᱹᱰᱤ ᱠᱚᱲᱟ ᱜᱮ ᱵᱷᱤᱲ᱾ ᱚᱱᱟᱛᱮ ᱚᱸᱰᱮ ᱟᱹᱰᱤ ᱜᱷᱟᱹᱲᱤᱡ ᱡᱟᱢ ᱮᱱᱟ᱾ ᱟᱫᱚ ᱦᱩᱱᱟᱹᱝ ᱮᱱᱮ ᱤᱱᱟᱹ ᱦᱩᱱᱟᱹᱝ ᱠᱚ ᱥᱩᱵᱤᱫᱷᱟ ᱠᱚ ᱮᱢᱚᱜᱼᱟ ᱡᱮ ᱫᱚᱦᱚ ᱨᱮᱱᱟᱜ ᱥᱩᱵᱤᱫᱷᱟ ᱫᱚ ᱡᱟᱦᱟᱸ ᱨᱮᱜᱮ ᱯᱮ ᱫᱚᱦᱚ ᱠᱮᱫ ᱛᱟᱵᱚᱱ, ᱚᱱᱟ ᱫᱚ ᱡᱟᱦᱟᱸᱭᱮᱱ ᱜᱮ᱾ ᱛᱚ ᱨᱟᱥᱛᱟ ᱡᱟᱦᱟᱸ ᱨᱮ ᱦᱩᱱᱟᱹᱝ ᱯᱨᱳᱜᱨᱟᱢ ᱦᱩᱭᱩᱜ ᱠᱟᱱᱟ, ᱤᱱᱟᱹ ᱥᱩᱨ ᱫᱷᱟᱨᱟ ᱨᱮᱫᱚ ᱦᱩᱱᱟᱹᱝ ᱵᱟᱠᱚ ᱫᱚᱦᱚ ᱦᱚᱪᱚ ᱟᱠᱚ ᱠᱷᱟᱱ ᱟᱹᱰᱤ ᱪᱮᱦᱨᱟᱜᱼᱟ᱾ ᱟᱵᱚᱣᱟᱜ ᱩᱭᱦᱟᱹᱨ ᱨᱮ ᱚᱱᱠᱟ᱾ ᱟᱫᱚ ᱡᱮ ᱡᱟᱦᱟᱨ ᱩᱭᱦᱟᱹᱨ ᱚᱱᱟ ᱵᱟᱭ ᱢᱮᱱᱚᱜᱚᱜᱼᱟ᱾ ᱛᱚᱵᱮ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚ ᱫᱚᱦᱚᱭᱟ᱾ ᱟᱥᱟᱭᱮᱫᱼᱟ ᱵᱚᱱ ᱜᱟᱯᱟ ᱜᱮ ᱱᱟᱦᱟᱜ ᱡᱩᱫᱤ ᱜᱟᱯᱟ ᱵᱚᱱ ᱪᱟᱞᱟᱜᱼᱟ᱾ ᱧᱮᱞᱮᱫᱼᱟ ᱵᱚᱱ ᱥᱚᱢᱚᱭ ᱠᱚ ᱚᱠᱛᱚ ᱠᱚ ᱦᱩᱭᱩᱜ ᱠᱷᱟᱱ, ᱛᱮᱦᱮᱧ ᱞᱮᱠᱟ ᱡᱩᱫᱤ ᱵᱟᱭ ᱫᱟᱜᱟ ᱮᱱᱠᱷᱟᱱ ᱫᱚ ᱦᱟᱸᱜ ᱫᱟᱬᱟ ᱦᱤᱡᱩᱜᱼᱟ ᱵᱚᱱ᱾ ᱠᱩᱞᱤ ᱵᱟᱲᱟ ᱠᱚ, 20 ᱴᱟᱠᱟ ᱠᱟᱛᱮᱱ ᱠᱚ ᱮᱢᱚᱜ ᱠᱟᱱᱟ᱾ ᱚᱱᱟ ᱱᱮᱛᱟᱨ ᱵᱟᱠᱚ ᱦᱚᱨᱚᱜᱟ ᱡᱷᱩᱞᱟ ᱵᱟᱞᱟ᱾ ᱟᱵᱚ ᱚᱱᱟ ᱠᱚ ᱵᱟᱵᱚᱱ ᱠᱩᱞᱤ ᱞᱮᱫ ᱠᱚᱣᱟ᱾ ᱟᱹᱠᱤᱱ ᱵᱟᱹᱦᱩ ᱛᱟᱹᱠᱤᱱ ᱟᱨ ᱵᱤᱴᱤ ᱛᱟᱹᱠᱤᱱ ᱠᱤᱱ ᱪᱟᱞᱟᱣ ᱞᱮᱱᱟ ᱛᱟᱦᱮᱸᱫ ᱚᱱᱟ ᱠᱚᱫᱚ᱾ ᱟᱨ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾